मुमकिन है। ᱥᱟᱹᱨᱤ ᱜᱮ ᱢᱩᱢᱠᱤᱱ ᱜᱮᱭᱟ, ᱱᱚᱣᱟ ᱵᱷᱟᱨᱚᱛ ᱫᱤᱥᱚᱢ ᱨᱮ ᱡᱩᱫᱤ ᱱᱚᱨᱮᱱᱫᱨᱚ ᱢᱳᱫᱤ ᱞᱮᱠᱟᱱ ᱢᱤᱫᱴᱮᱱ ᱯᱨᱚᱫᱷᱟᱱ ᱢᱚᱱᱛᱨᱤᱭ ᱛᱟᱦᱮᱱᱟ, ᱟᱢ ᱦᱟᱲᱟᱢ ᱵᱟ ᱟᱢ ᱵᱟᱵᱟ ᱛᱟᱠᱚ ᱵᱚᱪᱷᱚᱨ ᱵᱚᱪᱷᱚᱨ ᱛᱷᱚᱲᱟ ᱛᱷᱚᱲᱟ ᱯᱚᱭᱥᱟ ᱠᱚ ᱥᱮᱵᱷᱤᱝ ᱠᱟᱫᱟ LIC ᱨᱮ, ᱡᱟᱛᱮ ᱯᱷᱤᱭᱩᱪᱟᱨ ᱨᱮ ᱟᱠᱚᱨᱮᱱ ᱜᱤᱫᱽᱨᱟᱹ ᱠᱚ ᱡᱟᱛᱮ ᱠᱚᱥᱴᱚ ᱵᱟᱝ ᱦᱩᱭᱩᱜ ᱛᱟᱠᱚ, ᱥᱮ ᱚᱱᱟ ᱯᱚᱭᱥᱟ ᱫᱤᱭᱮ ᱩᱱᱠᱩ ᱡᱟᱛᱮ ᱡᱟᱦᱟᱱᱟᱜ ᱵᱤᱡᱽᱱᱮᱥ ᱠᱚ ᱠᱚᱨᱟᱣ ᱫᱟᱲᱮᱭᱟᱜ, ᱥᱮ ᱡᱟᱦᱟᱱᱟᱜ ᱩᱱᱠᱩ ᱠᱟᱹᱢᱤ ᱨᱮᱠᱚ ᱞᱟᱜᱟᱣ ᱫᱟᱲᱮᱭᱟᱜ᱾ ᱟᱨ ᱱᱤᱛᱚᱜ ᱚᱱᱟ ᱯᱚᱭᱥᱟ, ᱚᱱᱟ ᱥᱟᱫᱷᱟᱨᱚᱱ ᱦᱚᱲᱟᱜ ᱯᱚᱭᱥᱟ ᱱᱤᱛᱚᱜ ᱜᱳᱭᱛᱚᱢ ᱟᱫᱟᱱᱤ ᱠᱚ ᱮᱢᱟᱭ ᱠᱟᱱᱟ᱾ ᱯᱩᱨᱟᱹ ᱡᱚᱦᱟᱨ ᱜᱮ ᱥᱟᱱᱟᱢ ᱜᱟᱛᱮ ᱠᱚ, ᱛᱮᱦᱮᱧᱟᱜ ᱵᱷᱤᱰᱤᱭᱳ ᱫᱚ ᱥᱟᱱᱟᱢ ᱠᱚᱣᱟᱜ ᱜᱮ ᱥᱟᱹᱜᱩᱱ ᱫᱟᱨᱟᱢ ᱛᱟᱦᱮᱱ ᱠᱟᱱᱟ᱾ ᱜᱟᱛᱮ ᱠᱚ, ᱥᱤᱠᱷᱱᱟᱹᱛ ᱟᱲᱟᱝ ᱧᱩᱛᱩᱢ ᱛᱮ ᱡᱟᱦᱟᱱᱟᱜ ᱯᱮᱡᱽ ᱢᱮᱱᱟᱜ ᱟᱠᱟᱫ, ᱡᱟᱦᱟᱸ ᱫᱚ ᱞᱩᱲᱩ ᱜᱚᱭᱟᱜ ᱯᱮᱡᱽ ᱠᱟᱱᱟ, ᱡᱚᱛᱚ ᱦᱚᱲ ᱜᱮ ᱚᱱᱟ ᱨᱮᱱᱟᱜ ᱵᱷᱤᱰᱤᱭᱳ ᱵᱚᱱ ᱧᱮᱞ ᱜᱮᱭᱟ, ᱟᱹᱰᱤ ᱡᱳᱨ ᱵᱚᱱ ᱠᱩᱥᱤᱭᱟᱜ ᱜᱮᱭᱟ᱾ ᱢᱮᱱᱠᱷᱟᱱ ᱢᱤᱫᱴᱮᱡ ᱵᱷᱤᱰᱤᱭᱳ ᱦᱟᱸᱜ ᱱᱚᱝᱠᱟᱭ ᱵᱮᱱᱟᱣ ᱟᱠᱟᱫᱼᱟ, ᱡᱟᱦᱟᱸ ᱫᱚ ᱢᱳᱫᱤᱭ ᱨᱚᱦᱮᱫ ᱤᱫᱤ ᱠᱟᱱᱟ, ᱡᱮ ᱵᱚᱞᱮ ᱢᱳᱫᱤ ᱱᱟᱠᱤ ᱵᱚᱞᱮ LIC ᱴᱷᱮᱡ ᱠᱷᱚᱱᱟᱜ ᱯᱟᱭᱥᱟ ᱡᱟᱦᱟᱸ ᱫᱚ ᱦᱟᱛᱟᱣ ᱠᱟᱛᱮ ᱥᱮ ᱨᱤᱱ ᱞᱮᱠᱟᱛᱮ ᱟᱫᱟᱱᱤ ᱜᱨᱩᱯ ᱚᱯᱷ ᱤᱱᱰᱟᱥᱴᱨᱤᱡᱽ ᱠᱚ ᱮᱢ ᱟᱠᱟᱫᱮᱭᱟ, ᱡᱟᱦᱟᱸ ᱫᱚ 36,000 ᱠᱳᱴᱤ ᱴᱟᱠᱟ ᱨᱮᱱᱟᱜ ᱢᱤᱫᱴᱮᱱ ᱨᱤᱱ ᱠᱟᱱᱟ᱾ ᱛᱚ ᱱᱚᱣᱟ ᱤᱫᱤ ᱠᱟᱛᱮ ᱜᱮ ᱦᱟᱸᱜ ᱱᱟᱦᱟᱜ ᱟᱹᱰᱤ ᱜᱟᱱ ᱟᱯᱷᱣᱟ ᱢᱮᱱᱟᱜ ᱟᱠᱟᱫᱟ, ᱥᱮ ᱱᱚᱣᱟ ᱤᱫᱤ ᱠᱟᱛᱮ ᱦᱟᱸᱜ ᱟᱹᱰᱤ ᱜᱟᱱ ᱪᱟᱨᱪᱟ ᱢᱮᱱᱟᱜ ᱟᱠᱟᱫᱟ, ᱟᱨ ᱟᱹᱰᱤ ᱜᱮ ᱦᱚᱲ ᱱᱟᱦᱟᱜ ᱢᱳᱫᱤ ᱵᱚᱱ ᱮᱜᱮᱨ ᱫᱮ ᱠᱟᱱᱟ ᱱᱚᱣᱟ ᱤᱫᱤ ᱠᱟᱛᱮ᱾ ᱛᱚ ᱪᱚᱞᱚ ᱱᱚᱣᱟ ᱵᱷᱤᱰᱤᱭᱳ ᱨᱮ ᱱᱟᱦᱟᱜ ᱚᱱᱟ ᱜᱮᱵᱚᱱ ᱮᱠᱥᱯᱞᱮᱱᱟ, ᱥᱟᱹᱨᱤᱭᱟᱜ ᱪᱮᱫ ᱠᱟᱱᱟ, ᱟᱥᱚᱞᱮ ᱠᱤ ᱞᱩᱲᱩ ᱜᱟᱹᱭ ᱱᱚᱣᱟ ᱵᱷᱤᱰᱤᱭᱳ ᱡᱟᱦᱟᱸᱭ ᱵᱮᱱᱟᱣ ᱟᱠᱟᱫᱼᱟ, ᱱᱚᱣᱟ ᱛᱤᱱᱟᱹᱜ ᱜᱟᱱ ᱥᱟᱹᱨᱤᱭᱟ, ᱛᱤᱱᱟᱹᱜ ᱜᱟᱱ ᱴᱷᱤᱠᱟ, ᱥᱮ ᱛᱤᱱᱟᱹᱜ ᱜᱟᱱ LIC company ᱨᱮ ᱱᱚᱣᱟ ᱤᱯᱷᱮᱠᱴ ᱯᱟᱲᱟᱜᱼᱟ, ᱡᱟᱦᱟᱸ ᱫᱚ ᱟᱵᱚ ᱠᱚ ᱞᱮᱠᱟᱱ ᱠᱚ ᱦᱚᱲ ᱡᱟᱦᱟᱸ ᱫᱚ ᱚᱸᱰᱮ ᱱᱟᱦᱟᱜ LIC ᱯᱚᱭᱥᱟ ᱵᱚᱱ ᱤᱱᱵᱷᱮᱥᱴ ᱠᱟᱜᱼᱟ, ᱥᱟᱹᱨᱤ ᱜᱮ ᱟᱵᱚᱣᱟᱜ ᱯᱚᱭᱥᱟ ᱠᱤ ᱢᱟᱨ ᱪᱟᱞᱟᱜᱼᱟ? ᱡᱟᱦᱟᱸ ᱫᱚᱵᱚᱱ ᱵᱟᱲᱟᱭᱟ ᱡᱮ ᱟᱫᱟᱱᱤ ᱜᱨᱩᱯ ᱚᱯᱷ ᱤᱱᱰᱟᱥᱴᱨᱤᱡᱽ ᱱᱟᱠᱤ ᱟᱹᱰᱤ ᱟᱹᱰᱤ ᱜᱟᱱ ᱨᱤᱱ ᱨᱮ ᱢᱮᱱᱟᱭᱟ ᱱᱤᱛ ᱫᱚ, ᱟᱨ ᱡᱟᱦᱟᱸ ᱫᱚ ᱢᱳᱫᱤᱭᱟᱜ ᱡᱳᱨᱟᱭ ᱛᱮ ᱱᱟᱠᱤ ᱵᱚᱞᱮ LIC ᱴᱷᱮᱡ ᱠᱷᱚᱱᱟᱜ ᱟᱫᱟᱱᱤ ᱜᱨᱩᱯ ᱚᱯᱷ ᱤᱱᱰᱟᱥᱴᱨᱤᱡᱽ ᱯᱚᱭᱥᱟ ᱠᱚ ᱮᱢ ᱟᱠᱟᱣᱫᱮᱭᱟ, ᱨᱤᱱ ᱠᱚ ᱮᱢ ᱟᱠᱟᱣᱫᱮᱭᱟ᱾ ᱱᱚᱣᱟ ᱯᱚᱭᱥᱟ ᱠᱤ ᱟᱫᱚ ᱠᱤ ᱟᱫᱟᱱᱤ ᱜᱨᱩᱯ ᱚᱯᱷ ᱤᱱᱰᱟᱥᱴᱨᱤᱡᱽ ᱠᱤ ᱨᱤᱴᱟᱨᱱ ᱫᱟᱲᱮᱭᱟᱜᱼᱟ? ᱡᱩᱫᱤ ᱵᱟᱭ ᱨᱤᱴᱟᱨᱱ ᱫᱟᱲᱮᱭᱟᱜ ᱠᱷᱟᱡ, ᱛᱟᱦᱚᱞᱮ ᱟᱵᱚ ᱞᱮᱠᱟᱱ ᱥᱟᱢᱟᱱᱱᱚ ᱥᱟᱫᱷᱟᱨᱚᱱ ᱦᱚᱲᱟᱜ ᱚᱱᱟ ᱯᱚᱭᱥᱟ ᱫᱚ ᱢᱟᱨ ᱪᱟᱞᱟᱜᱼᱟ᱾ ᱥᱟᱹᱨᱤᱭᱟᱜ ᱠᱤ ᱚᱱᱟ ᱢᱟᱨ ᱪᱟᱞᱟᱜᱼᱟ? ᱛᱮᱦᱮᱧᱟᱜ ᱵᱷᱤᱰᱤᱭᱳ ᱨᱮᱫᱚ ᱚᱱᱟ ᱜᱮ ᱦᱟᱸᱜ ᱵᱚᱱ ᱮᱠᱥᱯᱞᱮᱱᱟ᱾ ᱥᱟᱹᱨᱤ ᱜᱮ ᱞᱩᱲᱩ ᱜᱟᱹᱭ ᱱᱚᱣᱟ ᱤᱫᱤ ᱠᱟᱛᱮ ᱦᱟᱸᱜ ᱛᱤᱱᱟᱹᱜ ᱵᱮᱥ ᱮ ᱨᱚᱲ ᱟᱠᱟᱫᱼᱟ, ᱱᱚᱣᱟ ᱦᱚᱸᱵᱚᱱ ᱪᱟᱨᱪᱟᱭᱟ᱾ ᱢᱟ ᱮᱱᱠᱷᱟᱱ ᱡᱚᱦᱟᱨ ᱥᱟᱱᱟᱢ ᱠᱚᱜᱮ, ᱵᱷᱤᱰᱤᱭᱳ ᱵᱚᱱ ᱮᱦᱚᱵ ᱠᱟᱜ ᱞᱮᱜᱮ᱾ ᱱᱚᱣᱟ ᱤᱫᱤ ᱠᱟᱛᱮ ᱟᱵᱚᱣᱟᱜ ᱢᱚᱪᱟᱛᱮ ᱡᱟᱦᱟᱱᱟᱜ ᱵᱚᱱ ᱢᱮᱱ ᱞᱮᱠᱷᱟᱱ ᱟᱯᱮ ᱯᱮ ᱢᱮᱱᱟ ᱡᱮ ᱟᱹᱣᱲᱤ ᱠᱟᱛᱷᱟᱭ ᱨᱚᱲᱮᱫ ᱠᱟᱱᱟ᱾ ᱛᱚ ᱨᱤᱯᱳᱨᱴ ᱪᱮᱫ ᱮ ᱢᱮᱱᱮᱫ ᱠᱟᱱᱟ, ᱜᱩᱜᱚᱞ ᱨᱮ ᱥᱟᱨᱪ ᱠᱟᱛᱮ ᱟᱯᱮ ᱦᱚᱸᱯᱮ ᱧᱮᱞ ᱫᱟᱲᱮᱭ ᱛᱟᱵᱚᱱᱟ᱾ ᱛᱚ ᱨᱤᱯᱳᱨᱴ ᱥᱟᱹᱨᱤ ᱜᱮ ᱪᱮᱫ ᱮ ᱢᱮᱱᱮᱫ ᱠᱟᱱᱟ, ᱥᱟᱹᱨᱤ ᱜᱮ ᱠᱤ LIC company Adani group of industries ᱯᱚᱭᱥᱟ ᱮᱢ ᱠᱟᱛᱮ ᱠᱤ ᱞᱚᱥ ᱠᱟᱱᱟ, ᱟᱵᱚᱣᱟᱜ ᱯᱚᱭᱥᱟ ᱠᱤ ᱢᱟᱨ ᱪᱟᱞᱟᱜᱼᱟ, ᱰᱩᱵᱟᱹᱜᱼᱟ? ᱛᱚ ᱪᱚᱞᱚ ᱵᱚᱱ ᱫᱮᱠᱷᱟᱣ ᱠᱟᱜ ᱞᱮᱜᱮ ᱥᱟᱹᱨᱤᱭᱟᱜ ᱪᱮᱫ ᱠᱟᱱᱟ᱾ এলআইসির আদানি গ্রুপের কোম্পানিগুলিতে শেয়ার ও বন্ড হোল্ডিং রয়েছে। যেমন এলআইসির আদানি গ্রুপের সাতটি কোম্পানিতে বিনিয়োগ 2023 মার্চের শেষে প্রায় 38,471 কোটি এবং 2024 মার্চে বাড়িয়ে প্রায় 61,210 কোটি হয়েছে। এলআইসির মাধ্যমে আদানি ports and special economic zone limited এর 5,000 কোটি, মানে 50 billion. Non convertible debenture, NCD ইস্যুতে এলআইসি পুরোপুরি অংশ নিয়েছে। এলআইসি দাবি করেছে যে তাদের আডানি গ্রুপ এর এক্সপোজিওর তাদের মোট সম্পদের এক ছোট অংশ মাত্র, less than 1% of total AUM, assets under management. ᱛᱚᱭ ᱵᱩᱡᱷᱟᱹᱣ ᱫᱟᱲᱮᱭᱟᱜ ᱠᱟᱱ ᱜᱮᱭᱟ, ᱡᱟᱦᱟᱸ ᱫᱚ ᱮᱞᱟᱭᱥᱤ ᱢᱮᱱ ᱦᱚᱪᱚᱭᱮᱫ ᱠᱟᱱᱟ, ᱡᱟᱦᱟᱸ ᱱᱩᱭ ᱟᱰᱟᱱᱤ ᱜᱨᱩᱯ ᱚᱯᱷ ᱤᱱᱰᱟᱥᱴᱨᱤᱡᱽ ᱞᱳᱱ ᱠᱚ ᱮᱢᱟ ᱠᱟᱣᱫᱮᱭᱟ, ᱮᱞᱟᱭᱥᱤ ᱴᱷᱮᱱ ᱤᱱᱟᱹᱜ ᱰᱷᱮᱨ ᱯᱚᱭᱥᱟ ᱢᱮᱱᱟᱜ ᱠᱟᱫᱟ ᱥᱮ ᱤᱱᱟᱹᱜ ᱰᱷᱮᱨ ᱟᱵᱚ ᱞᱮᱠᱟᱭ ᱦᱚᱲ ᱵᱚ ᱯᱚᱭᱥᱟ ᱵᱚᱱ ᱮᱢ ᱟᱠᱟᱫᱼᱟ, ᱡᱮ ᱚᱱᱟ ᱠᱷᱚᱱᱟᱜ ᱢᱟᱛᱨᱚ 1% ᱯᱚᱭᱥᱟ ᱱᱩᱭ ᱟᱰᱟᱱᱤ ᱜᱨᱩᱯ ᱚᱯᱷ ᱤᱱᱰᱟᱥᱴᱨᱤᱡᱽ ᱠᱚ ᱮᱢ ᱟᱠᱟᱣᱫᱮᱭᱟ, ᱢᱟᱱᱮ ᱨᱤᱱ ᱞᱮᱠᱟ ᱛᱮᱠᱚ ᱮᱢ ᱟᱠᱟᱣᱫᱮᱭᱟ᱾ ᱟᱨ ᱱᱚᱣᱟ ᱦᱚᱸ ᱟᱹᱰᱤᱜᱟᱱ ᱤᱱᱴᱟᱨᱮᱥᱴ ᱛᱮ, ᱮᱱᱠᱟ ᱱᱚᱨᱢᱟᱞ ᱛᱮᱫᱚ ᱵᱟᱠᱚ ᱮᱢ ᱟᱠᱟᱣᱫᱮᱭᱟ ᱡᱮ ᱱᱚᱜᱼᱚᱭ 5 ᱴᱟᱠᱟ ᱞᱮ ᱮᱢᱟᱢ ᱠᱟᱱᱟ, ᱟᱢ ᱦᱟᱸᱜ 5 ᱴᱟᱠᱟᱢ ᱨᱩᱣᱟᱹᱲᱟ, ᱱᱚᱝᱠᱟ ᱫᱚ ᱵᱟᱝ᱾ ᱚᱱᱟ ᱪᱮᱛᱟᱱ ᱨᱮ ᱤᱱᱴᱟᱨᱮᱥᱴ ᱢᱮᱱᱟᱜ ᱟᱠᱟᱫᱟ᱾ ᱟᱨ ᱟᱭᱢᱟ ᱟᱭᱢᱟ ᱤᱱᱴᱟᱨᱮᱥᱴ ᱚᱱᱟ ᱨᱮᱫᱚ ᱡᱚᱲᱟᱣ ᱢᱮᱱᱟᱜᱼᱟ, ᱛᱟᱨᱯᱚᱨᱮ ᱜᱮ ᱚᱱᱟ ᱴᱟᱠᱟ ᱩᱱᱤ ᱫᱚ ᱨᱤᱴᱟᱨᱱ ᱦᱩᱭᱩᱜ ᱛᱟᱭᱟ᱾ ᱟᱪᱪᱷᱟ, ᱢᱟᱲᱟᱝ ᱨᱮ ᱵᱩᱡᱷᱟᱹᱣ ᱦᱩᱭᱩᱜ ᱛᱟᱵᱚᱱᱟ ᱡᱮ ᱮᱞᱟᱭᱥᱤ ᱟᱜ ᱠᱟᱹᱢᱤ ᱯᱨᱚᱥᱮᱥ ᱫᱚ ᱪᱮᱫ ᱠᱟᱱᱟ᱾ ᱮᱞᱟᱭᱥᱤ ᱟᱜ ᱫᱚ ᱵᱤᱵᱷᱤᱱᱱᱚ ᱨᱚᱠᱚᱢ ᱯᱚᱞᱤᱥᱤ ᱢᱮᱱᱟᱜ ᱟᱠᱟᱫᱟ, ᱚᱱᱟ ᱠᱚ ᱯᱚᱞᱤᱥᱤ ᱟᱵᱚ ᱵᱚᱱ ᱠᱤᱨᱤᱧᱮᱫ ᱠᱟᱱᱟ ᱥᱮ ᱟᱵᱚ ᱵᱚᱱ ᱦᱟᱛᱟᱣᱮᱫ ᱠᱟᱱᱟ᱾ ᱚᱱᱟ ᱫᱚ ᱪᱮᱫ ᱞᱮᱠᱟ ᱵᱚᱱ ᱠᱤᱨᱤᱧᱮᱫ ᱠᱟᱱᱟ ᱥᱮ ᱵᱚᱱ ᱦᱟᱛᱟᱣᱮᱫ ᱠᱟᱱᱟ, ᱢᱟᱱᱮ ᱚᱱᱟ ᱫᱚ ᱢᱟᱥ ᱯᱤᱪᱷᱤ ᱯᱚᱭᱥᱟ ᱵᱚᱱ ᱮᱢᱟ᱾ ᱥᱟᱵ ᱠᱟᱜ ᱯᱮ 15 ᱵᱚᱪᱷᱚᱨ ᱡᱩᱫᱤ ᱟᱵᱚ 5 ᱞᱟᱠᱷ ᱴᱟᱠᱟ ᱴᱳᱴᱟᱞ ᱨᱮᱵᱚᱱ ᱡᱚᱢᱟᱭᱟ, ᱢᱟᱥ ᱯᱤᱪᱷᱤ ᱠᱤᱪᱷᱤ ᱜᱟᱱ ᱠᱤᱪᱷᱤ ᱜᱟᱱ ᱠᱟᱛᱮ ᱵᱚᱱ ᱡᱚᱢᱟᱭ ᱠᱷᱟᱡ, 15 ᱵᱚᱪᱷᱚᱨ ᱨᱮ ᱟᱵᱚ 5 ᱞᱟᱠᱷ ᱴᱟᱠᱟ ᱵᱚᱱ ᱡᱚᱢᱟ ᱠᱮᱫᱟ᱾ ᱟᱵᱚ ᱚᱱᱟ 15 ᱵᱚᱪᱷᱚᱨ ᱛᱟᱭᱚᱢ 5 ᱵᱚᱪᱷᱚᱨ ᱢᱮᱪᱩᱨ ᱨᱮᱱᱟᱜ ᱴᱟᱭᱤᱢ ᱮ ᱦᱟᱛᱟᱣᱟ, 20 ᱵᱚᱪᱷᱚᱨ ᱛᱟᱭᱚᱢ ᱦᱟᱸᱜ ᱟᱵᱚ ᱵᱚᱱ ᱧᱟᱢᱮᱫ ᱠᱟᱱᱟ 9 ᱞᱟᱠᱷ ᱴᱟᱠᱟ ᱥᱮ 10 ᱞᱟᱠᱷ ᱴᱟᱠᱟ᱾ ᱚᱱᱠᱟ ᱯᱨᱚᱥᱮᱥ ᱨᱮ ᱩᱱᱤᱭᱟᱜ ᱛᱟᱭ ᱫᱚ ᱠᱟᱹᱢᱤ᱾ ᱛᱚ ᱢᱮᱱᱠᱷᱟᱱ ᱟᱵᱚ ᱢᱟ ᱵᱚᱱ ᱡᱚᱢᱟ ᱠᱮᱫ 5 ᱞᱟᱠᱷ ᱴᱟᱠᱟ, ᱛᱚ ᱟᱵᱚ ᱪᱤᱠᱟᱛᱮ 9 ᱞᱟᱠᱷ ᱥᱮ 10 ᱞᱟᱠᱷ ᱴᱟᱠᱟ ᱨᱤᱴᱟᱨᱱ ᱵᱚᱱ ᱠᱟᱱᱟ? ᱮᱠᱪᱩᱭᱮᱞᱤ ᱚᱱᱟ 5 ᱞᱟᱠᱷ ᱴᱟᱠᱟ ᱫᱚ ᱩᱱᱤ ᱦᱚᱸᱜᱼᱚ ᱚᱱᱠᱟᱱ ᱠᱚ ᱡᱟᱦᱟᱸᱭ ᱠᱚ ᱦᱟᱸᱜ ᱟᱫᱟᱱᱤ ᱜᱨᱩᱯ ᱚᱯᱷ ᱤᱱᱰᱟᱥᱴᱨᱤᱡᱽ ᱥᱮ ᱢᱟᱨᱟᱝ ᱢᱟᱨᱟᱝ ᱠᱳᱢᱯᱟᱱᱤ ᱠᱚ ᱢᱮᱱᱟᱜ ᱟᱠᱟᱫ ᱠᱚ, ᱩᱱᱠᱩᱣᱟᱜ ᱯᱨᱚᱯᱟᱨᱴᱤ ᱧᱮᱞ ᱠᱟᱛᱮ, ᱩᱱᱠᱩᱣᱟᱜ ᱯᱨᱚᱡᱮᱠᱴ ᱧᱮᱞ ᱠᱟᱛᱮ, ᱩᱱᱠᱩᱣᱟᱜ ᱞᱟᱭᱤᱯᱷ ᱯᱷᱤᱭᱩᱪᱟᱨ ᱧᱮᱞ ᱠᱟᱛᱮᱫ ᱜᱮ ᱩᱱᱠᱩ ᱯᱟᱭᱥᱟ ᱠᱚ ᱮᱢᱟᱣ ᱠᱚᱣᱟ ᱟᱨ ᱤᱱᱴᱟᱨᱮᱥᱴ ᱥᱚᱦᱚ ᱯᱟᱭᱥᱟ ᱠᱚ ᱮᱢᱟᱣ ᱠᱚᱣᱟ᱾ ᱟᱨ ᱚᱱᱟ ᱯᱟᱭᱥᱟ ᱜᱮ ᱡᱚᱠᱷᱚᱱ ᱟᱵᱚ 15 ᱵᱚᱪᱷᱚᱨ ᱨᱮ 5 ᱞᱟᱠᱷ ᱵᱚᱱ ᱡᱚᱢᱟ ᱡᱟᱣᱨᱟ ᱠᱮᱫᱟ, ᱤᱱᱟᱹ ᱛᱟᱭᱚᱢ ᱫᱚ 20 ᱵᱚᱪᱷᱚᱨ ᱛᱟᱭᱚᱢ 9 ᱞᱟᱠᱷ ᱥᱮ 10 ᱞᱟᱠᱷ ᱡᱟᱦᱟᱸ ᱯᱚᱞᱤᱥᱤ ᱛᱟᱦᱮᱱ ᱠᱟᱱᱟ, ᱚᱱᱟ ᱦᱤᱥᱟᱹᱵ ᱨᱮᱠᱚ ᱮᱢᱟᱣᱟᱵᱚᱱᱟ᱾ ᱟᱨ ᱩᱱᱠᱩ ᱦᱚᱸ ᱚᱱᱟ ᱯᱟᱭᱥᱟ ᱫᱚ ᱦᱟᱸᱰᱮ ᱦᱟᱸᱰᱮ ᱡᱟᱦᱟᱸ ᱠᱳᱢᱯᱟᱱᱤ ᱠᱚᱠᱚ ᱮᱢ ᱵᱟᱲᱟᱣ ᱟᱠᱟᱫ ᱠᱚ, ᱱᱚᱣᱟ ᱤᱱᱴᱟᱨᱮᱥᱴ ᱦᱚᱛᱮ ᱛᱮ, ᱤᱱᱴᱟᱨᱮᱥᱴ ᱟᱛᱮ ᱚᱱᱟ ᱴᱟᱠᱟ ᱦᱟᱸᱜ ᱩᱱᱠᱩ ᱴᱷᱮᱱ ᱠᱷᱚᱱ ᱨᱤᱴᱟᱨᱱ ᱦᱚᱸᱠᱚ ᱦᱟᱛᱟᱣᱟ ᱟᱨ ᱟᱵᱚ ᱱᱚᱰᱮ ᱴᱟᱠᱟ ᱠᱚ ᱮᱢᱟᱣᱟᱵᱚᱱᱟ᱾ ᱦᱚᱸᱜᱼᱚ ᱱᱚᱣᱟ ᱩᱱᱤᱭᱟᱜ ᱫᱚ ᱠᱟᱹᱢᱤ ᱯᱨᱚᱥᱮᱥ ᱛᱟᱭ᱾ ᱟᱪᱪᱷᱟ, ᱱᱚᱣᱟ ᱠᱚ ᱵᱩᱡᱷᱟᱹᱣ ᱛᱟᱭᱚᱢ ᱨᱮ ᱟᱯᱮ ᱯᱮ ᱢᱮᱱ ᱛᱟᱵᱚᱱᱟ ᱡᱮ ᱪᱮᱫᱟᱜ ᱛᱟᱦᱞᱮ ᱤᱱᱟᱹᱜ ᱰᱷᱮᱨ ᱴᱟᱠᱟ ᱟᱫᱟᱱᱤ ᱜᱨᱩᱯ ᱚᱯᱷ ᱤᱱᱰᱟᱥᱴᱨᱤᱡᱽ ᱞᱚᱥ ᱵᱮᱵᱽᱥᱟᱭᱮᱫ ᱠᱟᱱ ᱨᱮᱦᱚᱸ, ᱞᱚᱥ ᱨᱮ ᱢᱮᱱᱟᱭ ᱠᱟᱫᱮ ᱨᱮᱦᱚᱸ ᱠᱚ ᱮᱢ ᱟᱠᱟᱣᱫᱮᱭᱟ? ᱟᱫᱚ ᱱᱚᱣᱟ ᱦᱚᱸ ᱵᱩᱡᱷᱟᱹᱣ ᱦᱩᱭᱩᱜ ᱛᱟᱵᱚᱱᱟ ᱡᱮ ᱡᱟᱨ ᱡᱮᱴᱟ ᱚᱠᱟᱛ ᱥᱮᱭ ᱵᱷᱟᱵᱮ ᱫᱚᱠᱚ ᱮᱢᱚᱜ ᱜᱮᱭᱟ ᱞᱳᱱ ᱫᱚ᱾ ᱢᱟ ᱟᱢ ᱦᱚᱸ ᱯᱚᱭᱥᱟ ᱡᱚᱢᱟᱭ ᱢᱮ ᱚᱸᱰᱮ, ᱟᱢ ᱦᱚᱸ ᱞᱳᱱ ᱠᱚ ᱮᱢᱟᱣᱟᱢᱟ᱾ ᱛᱚᱵᱮ ᱱᱩᱭ ᱡᱮᱦᱮᱛᱩ ᱤᱱᱟᱹᱜ ᱜᱟᱱ ᱯᱨᱚᱯᱟᱨᱴᱤ ᱢᱮᱱᱟᱜ ᱟᱠᱟᱫ ᱛᱟᱭᱟ, ᱤᱱᱟᱹᱜ ᱢᱟᱨᱟᱝ ᱵᱤᱡᱽᱱᱮᱥ ᱢᱮᱱᱟᱜ ᱟᱠᱟᱫ ᱛᱟᱭᱟ, ᱛᱚ ᱥᱟᱵᱷᱟᱵᱤᱠ ᱩᱱᱤ ᱫᱚ ᱞᱳᱱ ᱠᱚ ᱮᱢᱟᱭ ᱜᱮᱭᱟ᱾ ᱟᱨ ᱱᱚᱣᱟ ᱦᱚᱸ ᱵᱩᱡᱷᱟᱹᱣ ᱦᱩᱭᱩᱜ ᱛᱟᱵᱚᱱᱟ ᱡᱮ LIC ᱴᱷᱮᱡ ᱢᱚᱛᱚᱡ ᱱᱩᱭ ᱫᱚ ᱞᱳᱱ ᱫᱚ ᱵᱟᱭ ᱦᱟᱛᱟᱣ ᱟᱠᱟᱫ, ᱟᱨᱦᱚᱸ ᱟᱭᱢᱟ ᱟᱭᱢᱟ ᱠᱳᱢᱯᱟᱱᱤ ᱥᱮ ᱟᱭᱢᱟ ᱟᱭᱢᱟ ᱠᱚᱨᱯᱳᱨᱮᱥᱚᱱ ᱴᱷᱮᱱ ᱠᱷᱚᱱᱟᱜ ᱟᱫᱟᱱᱤ ᱜᱨᱩᱯ ᱚᱯᱷ ᱤᱱᱰᱟᱥᱴᱨᱤᱡᱽ ᱞᱳᱱ ᱫᱚᱭ ᱦᱟᱛᱟᱣ ᱟᱠᱟᱫᱼᱟ᱾ ᱟᱪᱪᱷᱟ, ᱮᱦᱚᱵ ᱠᱷᱚᱱᱟᱜ ᱦᱚᱲᱟᱜ ᱢᱚᱱᱮᱨᱮ ᱱᱚᱣᱟ ᱜᱮ ᱠᱩᱠᱞᱤ ᱦᱤᱡᱩᱜ ᱠᱟᱱᱟ, ᱥᱮ ᱱᱚᱣᱟ ᱵᱷᱤᱰᱤᱭᱳ ᱤᱱᱟᱹᱜ ᱫᱷᱟᱹᱵᱤᱡ ᱯᱮ ᱧᱮᱞᱮᱫ ᱠᱟᱱᱟ, ᱱᱚᱣᱟ ᱛᱮᱞᱟ ᱵᱟᱯᱮ ᱧᱟᱢᱮᱫ ᱠᱟᱱᱟ, ᱡᱮ ᱠᱩᱠᱞᱤ ᱫᱚ ᱱᱚᱣᱟ ᱜᱮ ᱡᱮ ᱤᱱᱟᱹᱜ ᱤᱱᱟᱹᱜ ᱴᱟᱠᱟ ᱞᱳᱱ ᱠᱚ ᱮᱢ ᱠᱟᱣᱫᱮ, ᱦᱚᱭᱛᱳ ᱯᱟᱞᱮᱱ ᱵᱟᱭ ᱨᱤᱴᱟᱨᱱ ᱫᱟᱲᱮᱭᱟᱜ ᱠᱷᱟᱡ, ᱛᱟᱦᱚᱞᱮ ᱟᱞᱮ ᱥᱟᱫᱷᱟᱨᱚᱱ ᱦᱚᱲᱟᱜ ᱯᱚᱭᱥᱟ ᱫᱚ ᱛᱟᱦᱚᱞᱮ ᱢᱟᱨ ᱪᱟᱞᱟᱜᱼᱟ ᱥᱮ ᱪᱮᱫ? LIC ᱛᱟᱦᱚᱞᱮ ᱵᱟᱭ ᱨᱩᱣᱟᱹᱲ ᱵᱚᱱᱟ, ᱱᱚᱝᱠᱟ ᱦᱩᱭ ᱫᱟᱲᱮᱭᱟᱜᱼᱟ᱾ ᱟᱫᱚ ᱱᱚᱣᱟ ᱨᱤᱯᱳᱨᱴ ᱢᱩᱪᱟᱹᱫ ᱨᱮᱯᱮ ᱧᱮᱞ ᱞᱮᱠᱷᱟᱡ ᱯᱮ ᱵᱩᱡᱷᱟᱹᱣ ᱧᱟᱢ ᱫᱟᱲᱮᱭᱟᱜᱼᱟ ᱡᱮ ᱟᱫᱟᱱᱤ ᱜᱨᱩᱯ ᱚᱯᱷ ᱤᱱᱰᱟᱥᱴᱨᱤᱡᱽ ᱫᱚ ᱱᱤᱛ ᱠᱷᱚᱱᱟᱜ ᱫᱚ ᱵᱟᱝ, ᱥᱮ ᱱᱚᱣᱟ 2025 ᱥᱮᱨᱢᱟ ᱨᱮᱫᱚ ᱵᱟᱝ, ᱤᱱᱟᱹ ᱞᱟᱦᱟ ᱠᱷᱚᱡ ᱜᱮ LIC ᱴᱷᱮᱡ ᱠᱷᱚᱱᱟᱜ ᱫᱚ ᱞᱳᱱ ᱫᱚᱭ ᱦᱟᱛᱟᱣ ᱟᱹᱜᱩ ᱟᱠᱟᱫᱼᱟ᱾ ᱢᱳᱫᱤᱭᱟᱜ ᱡᱳᱨᱟᱭ ᱛᱮᱫᱚ ᱵᱟᱝ, ᱟᱭᱟᱜ ᱯᱟᱨᱥᱚᱱᱟᱞ ᱫᱚᱢ ᱟᱨ ᱫᱟᱯᱚᱴ ᱛᱮᱜᱮ᱾ ᱡᱩᱫᱤ ᱵᱚᱱ ᱧᱮᱞᱟ 2023 ᱥᱮ 2022 ᱥᱮ 23 ᱨᱮᱱᱟᱜ ᱨᱤᱯᱳᱨᱴ, ᱩᱱ ᱡᱚᱠᱷᱟᱡ LIC ᱫᱚ ᱢᱳᱴ ᱴᱟᱠᱟᱭ ᱞᱟᱵᱷ ᱟᱠᱟᱫᱼᱟ 36,397 ᱠᱳᱴᱤ ᱴᱟᱠᱟ᱾ ᱤᱱᱟᱹ ᱛᱟᱭᱚᱢ 2023-2024 ᱥᱮᱨᱢᱟ ᱨᱮᱫᱚ 40,676 ᱠᱳᱴᱤ ᱴᱟᱠᱟᱭ ᱞᱟᱵᱷ ᱟᱠᱟᱫᱼᱟ᱾ ᱟᱨ ᱤᱱᱟᱹ ᱢᱩᱪᱟᱹᱫ ᱡᱟᱦᱟᱸ ᱫᱚ 2024-2025 ᱵᱚᱪᱷᱚᱨ ᱨᱮᱫᱚ 48,151 ᱠᱳᱴᱤ ᱴᱟᱠᱟᱭ ᱞᱟᱵᱷ ᱟᱠᱟᱫᱼᱟ᱾ ᱟᱫᱚ ᱢᱩᱪᱟᱹᱫ ᱨᱮ ᱥᱟᱵᱷᱟᱵᱤᱠ ᱟᱯᱮᱭᱟᱜ ᱛᱚ ᱱᱚᱞᱮᱡᱽ ᱢᱮᱱᱟᱜᱼᱟ, ᱟᱯᱮ ᱯᱮ ᱵᱩᱡᱷᱟᱹᱣ ᱧᱟᱢ ᱫᱟᱲᱮᱭᱟᱜ ᱠᱟᱱᱟ ᱡᱮ ᱢᱤᱫᱴᱮᱱ ᱠᱳᱢᱯᱟᱱᱤ ᱢᱤᱫ ᱥᱮᱨᱢᱟ ᱨᱮ 48,151 ᱠᱳᱴᱤ ᱴᱟᱠᱟ ᱞᱟᱥᱴ ᱴᱟᱭᱤᱢ ᱤᱱᱠᱟᱢ ᱫᱟᱲᱮᱭᱟᱜᱼᱟ᱾ ᱟᱨ ᱥᱮᱭ ᱡᱟᱭᱜᱟ ᱨᱮ ᱢᱟᱛᱨᱚ LIC ᱴᱷᱮᱱ ᱠᱷᱚᱱᱟᱜ ᱟᱫᱟᱱᱤ ᱜᱨᱩᱯ ᱚᱯᱷ ᱤᱱᱰᱟᱥᱴᱨᱤᱡᱽ ᱢᱟᱛᱨᱚ 36,000 ᱠᱳᱴᱤ ᱴᱟᱠᱟ ᱨᱤᱱᱮ ᱦᱟᱛᱟᱣ ᱟᱠᱟᱫᱼᱟ᱾ ᱛᱟᱭ ᱵᱩᱡᱷᱟᱹᱣ ᱫᱟᱲᱮᱭᱟᱜ ᱠᱟᱱᱟ ᱡᱮ ᱡᱩᱫᱤ ᱦᱚᱸ ᱟᱰᱟᱱᱤ ᱜᱨᱩᱯ ᱚᱯᱷ ᱤᱱᱰᱟᱥᱴᱨᱤᱡᱽ ᱡᱩᱫᱤ ᱴᱟᱠᱟ ᱡᱩᱫᱤ ᱢᱟᱨ ᱠᱮᱭᱟᱭ ᱥᱮ ᱴᱟᱠᱟ ᱵᱟᱭ ᱨᱩᱣᱟᱹᱲᱟ, ᱛᱟᱦᱚᱞᱮ ᱠᱤᱱᱛᱩ ᱞᱟᱵᱷ ᱢᱟ ᱟᱭᱢᱟ ᱴᱟᱠᱟᱭ ᱞᱟᱵᱷ ᱮᱫ ᱠᱟᱱ ᱥᱮ ᱞᱟᱵᱷ ᱡᱟᱣᱨᱟ ᱟᱠᱟᱫ ᱟᱭᱢᱟ ᱰᱷᱮᱨ ᱴᱟᱠᱟ, ᱟᱯᱮ ᱟᱨᱟᱢ ᱥᱮ ᱟᱯᱮᱭᱟᱜ ᱴᱟᱠᱟ ᱨᱤᱴᱟᱨᱱ ᱯᱮ ᱧᱟᱢᱟ᱾